ᱛᱟᱦᱞᱮ ᱩᱱᱤ ᱥᱮᱸᱜᱮᱞᱮ ᱵᱚᱛᱚᱨᱟᱜᱼᱟ᱾ ᱪᱮᱫ? ᱥᱮᱸᱜᱮᱞᱮ ᱵᱚᱛᱚᱨᱟᱜᱼᱟ᱾ ᱢᱮᱱᱠᱷᱟᱱ ᱱᱩᱠᱩ ᱥᱮᱸᱜᱮᱞ ᱫᱚ ᱨᱚᱛᱚᱱᱞᱟᱞ ᱟᱨ ᱢᱚᱦᱚᱞ ᱫᱚ ᱵᱟᱠᱚ ᱵᱚᱛᱚᱨᱟᱜᱼᱟ᱾ ᱴᱷᱤᱠ ᱜᱮᱭᱟ? ᱴᱷᱤᱠ ᱜᱮᱭᱟ᱾ ᱤᱧᱤᱧ ᱯᱟᱲᱦᱟᱣ ᱞᱮᱱᱟ, ᱯᱟᱲᱦᱟᱣ ᱡᱚᱠᱷᱟᱡ ᱥᱟᱱᱛᱟᱲᱤ ᱛᱮᱧ ᱯᱟᱲᱦᱟᱣ ᱞᱮᱱᱟ, ᱵᱟᱝᱞᱟ ᱥᱠᱩᱞ ᱨᱮᱦᱚᱧ ᱯᱟᱲᱦᱟᱣ ᱟᱠᱟᱱᱟ᱾ ᱟᱫᱚ ᱩᱱ ᱡᱚᱠᱷᱟᱱ ᱟᱞᱮᱨᱮᱱ ᱜᱚᱢᱠᱮᱭ ᱯᱟᱲᱦᱟᱣ ᱞᱮᱫ ᱞᱮᱭᱟ, ᱢᱟᱪᱮᱫ, ᱢᱟᱪᱮᱫ, ᱚᱱᱟ ᱨᱮᱱᱟᱜ ᱢᱤᱫᱴᱟᱝ ᱢᱤᱫᱴᱟᱝ ᱪᱤᱠᱤ ᱢᱮᱱᱟᱜᱼᱟ᱾ ᱟᱢ, ᱟ, ᱩᱪ, ᱮ ᱟᱨ ᱚᱛ᱾ ᱢᱟᱪᱮᱫ, ᱢᱟᱪᱮᱫ ᱢᱟᱱᱮ ᱥᱤᱠᱠᱷᱚᱠ, ᱴᱤᱪᱟᱨ, ᱢᱚᱦᱟᱥᱚᱭ᱾ ᱚᱱᱟ ᱨᱮᱱᱟᱜ ᱢᱤᱫᱴᱟᱝ ᱢᱤᱫᱴᱟᱝ ᱪᱤᱠᱤ ᱨᱮᱱᱟᱜ ᱢᱤᱱᱤᱝ ᱠᱚ ᱞᱟᱹᱭ ᱛᱮᱞᱮ ᱛᱟᱦᱮᱸ ᱠᱟᱱᱟ᱾ ᱟᱢ, ᱟᱢ ᱛᱮᱫᱚ ᱦᱩᱭᱩᱜ ᱠᱟᱱᱟ ᱢᱟᱱᱚᱛᱟᱱᱚᱢ ᱟᱨ ᱢᱟᱱᱚᱛᱟᱱ ᱠᱚᱢ᱾ ᱟ ᱛᱮ ᱟᱹᱭᱩᱨᱚᱢ ᱟᱨ ᱟᱹᱭᱩᱨ ᱠᱚᱢ᱾ ᱩᱪ ᱛᱮ ᱪᱮᱢᱮᱫᱚᱢ ᱟᱨ ᱪᱮᱢᱮᱫ ᱠᱚᱢ, ᱢᱟᱱᱮ ᱪᱮᱫ ᱟᱠᱚ ᱢᱮ᱾ ᱮ ᱛᱮ ᱮᱛᱚᱢ ᱢᱮ ᱟᱨ ᱮᱛᱚᱢ ᱠᱚᱢ᱾ ᱚᱛ ᱛᱮ ᱛᱮᱭᱟᱨᱚᱢ ᱟᱨ ᱛᱮᱭᱟᱨ ᱠᱚᱢ᱾ ᱱᱚᱣᱟᱭ ᱪᱮᱫ ᱟᱠᱟᱫᱟ ᱵᱳᱫᱽᱫᱚᱱᱟᱛᱷ ᱫᱚ᱾ ᱟᱨ ᱚᱱᱟ ᱞᱟᱹᱜᱤᱫ ᱜᱮ ᱛᱮᱦᱮᱧ ᱤᱧ ᱦᱮᱡ ᱟᱠᱟᱱᱟ ᱟᱯᱮ ᱴᱷᱮᱱ ᱱᱤᱭᱟᱹ ᱞᱟᱹᱭ᱾ ᱛᱮᱭᱟᱨᱚᱜ ᱯᱮ ᱟᱨ ᱛᱮᱭᱟᱨ ᱠᱚᱯᱮ᱾ ᱪᱮᱫ ᱯᱮ ᱟᱨ ᱪᱮᱫ ᱟᱠᱚ ᱯᱮ᱾ ᱢᱟᱱᱚᱛᱟᱱ ᱦᱚᱲ ᱵᱮᱱᱟᱣ ᱯᱮ ᱟᱨ ᱢᱟᱱᱚᱛᱟᱱ ᱦᱚᱲ ᱵᱮᱱᱟᱣ ᱠᱚᱯᱮ᱾ ᱛᱚ ᱱᱩᱭ ᱦᱩᱭᱩᱜ ᱠᱟᱱᱟ ᱫᱤᱥᱚᱢ ᱯᱟᱨᱜᱟᱱᱟ ᱵᱳᱫᱽᱫᱚᱱᱟᱛᱷ᱾ ᱤᱧ ᱫᱚ ᱚᱱᱟ ᱜᱟᱫᱟᱨᱤ ᱞᱟᱹᱜᱤᱫ ᱫᱚ ᱵᱟᱹᱧ ᱦᱮᱡ ᱟᱠᱟᱱᱟ, ᱱᱤᱥᱟᱠᱚᱨ ᱞᱟᱜᱟ ᱞᱟᱹᱜᱤᱫ ᱦᱚᱸ ᱵᱟᱹᱧ ᱦᱮᱡ ᱟᱠᱟᱱᱟ, ᱚᱥᱤᱱᱤ ᱠᱩᱢᱟᱨᱟᱜ ᱡᱚᱢ ᱞᱟᱹᱜᱤᱫ ᱦᱚᱸ ᱵᱟᱹᱧ ᱦᱮᱡ ᱟᱠᱟᱱᱟ᱾ ᱦᱤᱢᱢᱚᱛ ᱡᱩᱫᱤ ᱛᱟᱦᱮᱱ ᱛᱟᱭᱟ, ᱨᱚᱛᱚᱱᱞᱟᱞ ᱟᱨ ᱨᱚᱛᱚᱱᱞᱟᱞ ᱨᱮᱱ ᱴᱤᱢ ᱵᱷᱤᱰᱤᱭᱳ ᱠᱚ ᱵᱮᱱᱟᱣ ᱢᱟ, ᱵᱮᱱᱟᱣ ᱠᱟᱛᱮ ᱤᱧ ᱠᱚ ᱩᱫᱩᱜ ᱟᱹᱧ ᱢᱟ ᱡᱮ ᱵᱳᱫᱽᱫᱚᱱᱟᱛᱷ ᱫᱚ ᱜᱟᱫᱟᱨ, ᱵᱟᱭ ᱯᱟᱲᱦᱟᱣ ᱟᱠᱟᱱᱟ, ᱵᱤᱱ ᱯᱟᱲᱦᱟᱣ ᱛᱮ ᱱᱚᱝᱠᱟᱱ ᱠᱟᱛᱷᱟᱭ ᱞᱟᱹᱭ ᱠᱮᱫᱟ, ᱟᱨ ᱱᱚᱣᱟ ᱫᱚ ᱱᱟᱹᱠᱞᱤ ᱵᱮᱱᱟᱣ ᱟᱠᱟᱫᱟ᱾ ᱥᱚᱴᱷᱤᱠ᱾ ᱟᱨ ᱩᱱᱤ ᱱᱤᱥᱟᱠᱚᱨ ᱢᱮᱱ ᱟᱠᱟᱫᱟᱭ, ᱤᱧᱤᱧ ᱫᱟᱬᱟ ᱵᱟᱲᱟᱭ ᱠᱟᱱᱟ, ᱤᱧᱟᱹᱜ ᱪᱮᱫ ᱦᱩᱭᱩᱜᱼᱟ? ᱥᱤᱮᱢ ᱴᱷᱮᱱ ᱜᱚᱱᱮᱥ ᱪᱚᱱᱫᱨᱚ ᱢᱩᱨᱢᱩᱢ ᱵᱷᱮᱡᱟ ᱠᱮᱫᱟ, ᱤᱧ ᱫᱚᱢ ᱜᱚᱡᱮᱧᱟ ᱥᱮᱢ ᱵᱟᱧᱪᱟᱣᱤᱧᱟᱹ? ᱱᱩᱭ ᱵᱳᱫᱽᱫᱚᱱᱟᱛᱷ ᱫᱚᱭ ᱢᱮᱱᱫᱟ, ᱟᱢᱟᱜ ᱡᱩᱫᱤ ᱫᱳᱥ ᱵᱟᱹᱱᱩᱜᱼᱟ, ᱤᱧ ᱱᱚᱰᱮ ᱛᱮᱦᱮᱧ ᱜᱤᱧ ᱫᱚᱦᱚ ᱦᱚᱴᱚ ᱠᱟᱢᱟ, ᱡᱩᱫᱤ ᱱᱤᱛ ᱟᱢ ᱟᱸᱡᱚᱢ ᱠᱟᱛᱮ, ᱵᱟᱠᱷᱟᱡ ᱜᱟᱯᱟ 24 ᱜᱷᱚᱱᱴᱟ ᱢᱩᱫᱽᱨᱮ ᱟᱯᱮ ᱪᱮᱫ ᱦᱚᱸ ᱵᱟᱯᱮ ᱪᱤᱠᱟᱹ ᱫᱟᱲᱮᱭᱟᱛᱟᱭᱟ, ᱡᱟᱦᱟᱸ ᱛᱤᱱᱟᱹᱜ ᱯᱮ ᱨᱟᱹᱜᱤ᱾ ᱵᱳᱫᱽᱫᱚᱱᱟᱛᱷ ᱟᱜ ᱫᱚᱢ ᱢᱮᱱᱟᱜᱼᱟ᱾ ᱮᱥᱯᱤ, ᱰᱤᱮᱢ, ᱯᱩᱞᱤᱥ ᱠᱚ ᱯᱟᱦᱨᱟᱭᱮᱭᱟ, ᱚᱱᱠᱟᱱᱟᱜ ᱵᱮᱵᱚᱥᱛᱷᱟᱭ ᱠᱚᱨᱟᱣ ᱱᱩᱭ ᱵᱳᱫᱽᱫᱚᱱᱟᱛᱷ᱾ ᱟᱨ ᱵᱟᱠᱷᱟᱡ ᱫᱚ ᱯᱩᱨᱟᱹ ᱵᱷᱟᱨᱚᱛ ᱫᱤᱥᱚᱢ ᱨᱮ ᱥᱮᱸᱜᱮᱞ ᱡᱩᱞᱩᱜᱼᱟ᱾ ᱴᱷᱤᱠ᱾ ᱱᱚᱝᱠᱟ ᱛᱮᱫᱚ ᱤᱧ ᱫᱚ ᱚᱱᱟ ᱥᱟᱞᱠᱷᱟᱱ ᱢᱩᱨᱢᱩᱣᱟᱜ ᱥᱮᱸᱜᱮᱞ ᱨᱮᱫᱚ ᱵᱟᱹᱧ ᱵᱚᱞᱚ ᱟᱠᱟᱱᱟ᱾ ᱥᱮᱸᱜᱮᱞ ᱫᱚ ᱥᱮᱸᱜᱮᱞ ᱜᱮ, ᱚᱱᱟ ᱛᱚᱨᱚᱡ ᱫᱚ ᱵᱟᱝ ᱠᱟᱱᱟ᱾ ᱟᱨ ᱚᱱᱟ ᱛᱚᱨᱚᱡ ᱨᱮᱫᱚ ᱡᱟᱦᱟᱸ ᱛᱤᱱᱟᱹᱜ ᱜᱮ ᱟᱢ ᱫᱚ ᱚᱱᱟ ᱠᱮᱨᱳᱥᱤᱱᱮᱢ ᱫᱩᱞᱟ ᱨᱮᱦᱚᱸ ᱵᱟᱢ ᱡᱩᱞ ᱫᱟᱲᱮᱭᱟᱜᱼᱟ᱾ ᱟᱨ ᱚᱱᱟ ᱫᱤᱭᱟᱹ ᱥᱟᱹᱞᱟᱹᱭ ᱠᱟᱰᱮᱡ ᱮᱢ ᱚᱱᱟᱢ ᱜᱤᱰᱤᱭᱟ ᱨᱮᱦᱚᱸ ᱵᱟᱭ ᱡᱩᱞᱩᱜᱼᱟ, ᱵᱟᱹᱨᱩᱫ ᱦᱚᱸ ᱵᱟᱭ ᱡᱩᱞᱩᱜᱼᱟ᱾ ᱟᱨ ᱥᱮᱸᱜᱮᱞ ᱨᱮᱫᱚ ᱫᱟᱨ ᱫᱟᱨᱟᱜᱼᱟ ᱮᱠᱟᱞ᱾ ᱟᱢ ᱦᱚᱸ ᱥᱮᱸᱜᱮᱞ ᱨᱮ ᱡᱩᱫᱤ ᱠᱮᱨᱳᱥᱤᱱ ᱫᱩᱞ ᱠᱟᱛᱮ ᱡᱩᱫᱤᱢ ᱞᱟᱜᱟᱣ ᱡᱚᱱᱟ, ᱟᱢ ᱦᱚᱸᱢ ᱪᱮᱛᱟᱱᱮᱢ, ᱦᱟᱱᱟ ᱪᱮᱛᱟᱱ ᱫᱤᱥᱚᱢᱚᱜᱼᱟ᱾ ᱛᱚ ᱚᱱᱟ ᱞᱟᱹᱜᱤᱫ ᱛᱮ ᱡᱮᱛᱮ ᱱᱚᱣᱟ ᱢᱮᱱ ᱦᱩᱭᱩᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱱᱤᱛ ᱥᱚᱝᱵᱤᱫᱷᱟᱱ ᱠᱟᱹᱱᱩᱱ ᱢᱟᱱᱚᱵ ᱚᱫᱷᱤᱠᱟᱨ ᱞᱮᱠᱟᱛᱮ ᱟᱯᱮᱭᱟᱜ ᱚᱱᱟ ᱫᱩᱠ ᱫᱚᱨᱚᱫ ᱨᱮᱱᱟᱜ ᱠᱟᱛᱷᱟ ᱤᱧ ᱱᱚᱰᱮᱧ ᱥᱮᱴᱮᱨ ᱮᱱᱟ᱾ ᱯᱩᱨᱟᱹ ᱵᱷᱤᱰᱤᱭᱳ ᱟᱠᱟᱨ ᱛᱮ ᱫᱤᱥᱚᱢ ᱦᱚᱲ ᱴᱷᱮᱱ ᱩᱪᱷᱟᱹᱱ ᱮᱱᱟ, ᱩᱪᱷᱟᱹᱱ ᱮᱱᱟ, ᱩᱪᱷᱟᱹᱱ ᱞᱮᱱᱟ᱾ ᱚᱱᱟ ᱞᱮᱠᱟᱛᱮ ᱟᱯᱮ ᱞᱟᱹᱜᱤᱫ ᱛᱮ ᱥᱟᱞᱠᱷᱟᱱ ᱢᱩᱨᱢᱩ ᱜᱚᱢᱠᱮ ᱦᱚᱸ ᱯᱩᱨᱟᱹ ᱢᱟᱱᱚᱵ ᱚᱫᱷᱤᱠᱟᱨ ᱠᱚᱢᱤᱥᱚᱱ ᱱᱤᱭᱩ ᱫᱤᱞᱞᱤ ᱵᱟᱲᱟᱭ ᱦᱚᱪᱚ ᱠᱮᱫᱮᱭᱟ, ᱵᱟᱲᱟᱭ ᱦᱚᱪᱚ ᱞᱮᱫᱮᱭᱟᱭ᱾ ᱠᱚᱯᱤ ᱯᱮ ᱧᱟᱢ ᱟᱠᱟᱫᱟ, ᱛᱷᱟᱱᱟ ᱵᱚᱱ ᱮᱢ ᱟᱠᱟᱫᱮᱭᱟ, ᱰᱤᱮᱢ ᱵᱚᱱ ᱮᱢ ᱟᱠᱟᱫᱮᱭᱟ, ᱟᱨ ᱮᱥᱯᱤ ᱦᱚᱸᱵᱚᱱ ᱮᱢ ᱟᱠᱟᱫᱮᱭᱟ᱾ ᱟᱵᱚ ᱢᱤᱫᱴᱟᱝ ᱞᱤᱜᱟᱞ ᱨᱮᱱᱟᱜ ᱠᱟᱹᱢᱤ ᱪᱟᱞᱟᱜ ᱠᱟᱱᱟ ᱟᱭᱤᱱ ᱟᱫᱷᱟᱨ ᱛᱮ, ᱮᱱ ᱨᱮᱦᱚᱸ ᱟᱵᱚ ᱵᱟᱵᱚ ᱫᱟᱞ ᱛᱚᱞ ᱜᱚᱡ ᱟᱠᱟᱫ ᱠᱚᱣᱟ᱾ ᱪᱮᱫ ᱟᱯᱮ ᱦᱚᱸ ᱵᱟᱯᱮ ᱫᱟᱞ ᱛᱚᱞ ᱜᱚᱡ ᱟᱠᱟᱫ ᱠᱚᱣᱟ, ᱥᱮᱸᱜᱮᱞ ᱨᱮᱱ ᱦᱚᱸ ᱵᱟᱠᱚ ᱫᱟᱞ ᱛᱚᱞ ᱜᱚᱡ ᱟᱠᱟᱫ ᱠᱚᱣᱟ, ᱵᱟᱠᱚ ᱰᱟᱸᱰᱚᱢ ᱟᱠᱟᱫ ᱠᱚᱣᱟ᱾ ᱚᱱᱟ ᱯᱚᱨ ᱵᱚ ᱧᱮᱞ ᱠᱮᱫᱟ, ᱵᱤᱰᱤᱳ ᱴᱷᱮᱱ ᱟᱹᱰᱤ ᱫᱷᱟᱣ ᱵᱚᱱ ᱪᱟᱞᱟᱣ ᱮᱱᱟ ᱡᱮ ᱱᱤᱭᱟᱹ ᱢᱟ ᱵᱤᱪᱟᱹᱨ ᱦᱩᱭᱩᱜ ᱢᱟ, ᱢᱮᱱᱠᱷᱟᱱ ᱵᱤᱰᱤᱳ ᱦᱚᱦᱚᱣᱟᱫ ᱵᱚᱱᱟᱭ, ᱚᱱᱟᱨᱮ ᱟᱞᱮ ᱞᱮ ᱢᱮᱛᱟᱫᱮ ᱛᱟᱦᱮᱸ ᱠᱟᱱᱟ ᱡᱮ ᱥᱮᱸᱜᱮᱞ ᱚᱵᱷᱤᱡᱟᱱ ᱦᱚᱸᱢ ᱦᱚᱦᱚ ᱟᱠᱚᱣᱟ, ᱢᱮᱱᱠᱷᱟᱱ ᱥᱮᱸᱜᱮᱞ ᱚᱵᱷᱤᱡᱟᱱ ᱵᱟᱭ ᱦᱚᱦᱚ ᱟᱫᱮᱭᱟ᱾ ᱠᱩᱞᱤ ᱠᱮᱫᱮᱭᱟᱞᱮ ᱟᱞᱮ, ᱪᱮᱫᱟᱜ ᱵᱟᱢ ᱦᱚᱦᱚᱣᱟᱫ ᱞᱮᱭᱟ? ᱢᱮᱱᱫᱟ ᱚᱱᱟ ᱫᱚ ᱢᱟᱹᱡᱷᱤ ᱯᱟᱨᱜᱟᱱᱟ ᱢᱚᱦᱚᱞ ᱠᱚ ᱵᱤᱨᱳᱫᱷ ᱮᱫᱟ, ᱩᱱᱠᱩ ᱠᱚ ᱢᱮᱱᱫᱟ ᱩᱱᱠᱩ ᱦᱚᱦᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱯᱚᱨᱤᱥᱠᱟᱨ ᱛᱮ ᱵᱤᱰᱤᱳᱭ ᱞᱟᱹᱭ ᱠᱮᱫᱟ ᱡᱮ ᱢᱟᱹᱡᱷᱤ ᱯᱟᱨᱜᱟᱱᱟ ᱢᱚᱦᱚᱞ ᱠᱮ ᱰᱟᱠ, ᱢᱟᱹᱡᱷᱤ ᱯᱟᱨᱜᱟᱱᱟ ᱢᱚᱦᱚᱞ ᱞᱮ ᱵᱤᱨᱳᱫᱷ ᱠᱚᱨᱪᱷᱮ, ᱵᱚᱞᱪᱷᱮ, এই সেঙ্গেলকে ডাকা যাবে না, তাছাড়া আমরা ওখানে যাব না, এই জন্যে আমরা এই দুটো পার্টিকেই ডাকলাম। ᱵᱟᱥ, ᱯᱚᱨᱤᱥᱠᱟᱨ ᱜᱚᱞᱯᱚ᱾ ᱛᱟᱦᱞᱮ ᱩᱱᱤ ᱥᱮᱸᱜᱮᱞᱮ ᱵᱚᱛᱚᱨᱟᱜᱼᱟ? ᱪᱮᱫ ᱥᱮᱸᱜᱮᱞᱮ ᱵᱚᱛᱚᱨᱟᱜᱼᱟ? ᱢᱮᱱᱠᱷᱟᱱ ᱱᱩᱠᱩ ᱥᱮᱸᱜᱮᱞ ᱫᱚ ᱨᱚᱛᱚᱱᱞᱟᱞ ᱟᱨ ᱢᱚᱦᱚᱞ ᱫᱚ ᱵᱟᱠᱚ ᱵᱚᱛᱚᱨᱟᱜᱼᱟ᱾ ᱴᱷᱤᱠ ᱜᱮᱭᱟ? ᱴᱷᱤᱠ ᱜᱮᱭᱟ᱾ ᱛᱚ ᱚᱱᱟ ᱞᱟᱹᱜᱤᱫ ᱛᱮ ᱱᱤᱛ ᱛᱷᱟᱱᱟ ᱣᱟᱞᱟ ᱴᱷᱮᱱ ᱦᱚᱸ ᱪᱟᱞᱟᱣ ᱦᱩᱭ ᱞᱮᱱᱟ ᱡᱮ ᱱᱚᱝᱠᱟ ᱵᱟᱲᱟᱭ ᱦᱚᱪᱚ ᱠᱟᱛᱮ ᱩᱠᱩᱨ ᱪᱮᱫ ᱦᱩᱭᱩᱜ ᱠᱟᱱᱟ, ᱪᱮᱫᱟᱜ ᱵᱟᱝ ᱦᱩᱭᱩᱜ ᱠᱟᱱᱟ᱾ ᱴᱷᱤᱠ ᱜᱮᱭᱟ? ᱛᱚ ᱛᱤᱦᱤᱧ ᱫᱷᱟᱹᱵᱤᱡ ᱛᱮ ᱡᱮᱛᱮᱭᱟᱜ ᱵᱚᱱ ᱧᱮᱞ ᱠᱮᱫᱟ᱾ ᱚᱱᱟ ᱯᱚᱨᱮ ᱟᱨᱦᱚᱸ ᱡᱚᱠᱷᱚᱱ ᱱᱚᱝᱠᱟ ᱯᱚᱨᱤᱥᱛᱷᱤᱛᱤ ᱵᱮᱱᱟᱣ ᱤᱫᱤᱜ ᱠᱟᱱ ᱜᱮᱭᱟ, ᱯᱩᱨᱟᱹ ᱟᱵᱚᱣᱟᱜ ᱯᱟᱸᱪ ᱨᱟᱡᱽ ᱨᱮᱱᱟᱜ ᱡᱩᱢ ᱪᱟᱞᱟᱜ ᱠᱟᱱᱟ, ᱡᱟᱦᱟᱸ ᱥᱟᱞᱠᱷᱟᱱ ᱢᱩᱨᱢᱩ ᱟᱹᱭᱩᱨ ᱛᱮ, ᱚᱸᱰᱮ ᱦᱚᱸ ᱜᱟᱞᱢᱟᱨᱟᱣ ᱮᱱᱟ᱾ ᱜᱟᱞᱢᱟᱨᱟᱣ ᱜᱚᱴᱟ ᱠᱟᱛᱮ ᱛᱟᱦᱞᱮ ᱱᱚᱣᱟ ᱟᱯᱮ ᱱᱚᱰᱮ ᱯᱩᱨᱟᱹ 11 ᱡᱚᱱ ᱯᱷᱩᱴᱵᱚᱞ ᱴᱤᱢ ᱞᱮᱠᱟ ᱵᱮᱱᱟᱜ ᱯᱮ᱾ ᱟᱯᱮᱭᱟᱜ ᱱᱚᱣᱟ ᱫᱩᱠ ᱫᱚᱨᱚᱫ ᱨᱮᱱᱟᱜ ᱠᱟᱛᱷᱟ ᱟᱛᱳ ᱯᱟᱦᱴᱟ ᱥᱮᱱ ᱦᱚᱸ ᱥᱤᱮᱢ ᱵᱚᱱ ᱵᱟᱲᱟᱭ ᱦᱚᱪᱚᱭᱟ, ᱥᱤᱮᱢ, ᱮᱥᱯᱤ, ᱰᱤᱮᱢ ᱢᱟ ᱪᱟᱞᱟᱣᱮᱱ, ᱥᱤᱮᱢ ᱦᱚᱸᱵᱚᱱ ᱵᱟᱲᱟᱭ ᱦᱚᱪᱚ ᱠᱮᱫᱮᱭᱟ᱾ ᱛᱚ ᱥᱤᱮᱢ ᱵᱟᱲᱟᱭ ᱦᱚᱪᱚ ᱠᱟᱛᱮ ᱦᱚᱸ ᱢᱳᱨ ᱡᱚᱝᱜᱚᱞᱯᱩᱨ ᱨᱮᱱ ᱦᱚᱲ ᱫᱚ ᱵᱟᱠᱚ ᱵᱟᱧᱪᱟᱜ ᱠᱟᱱᱟ᱾ ᱴᱷᱤᱠ ᱜᱮᱭᱟ? ᱛᱟᱹᱣ ᱟᱨᱦᱚᱸ ᱢᱟᱫᱷᱮᱨ ᱦᱤᱞᱳᱜ ᱟᱯᱮ ᱪᱟᱠᱱᱟ ᱫᱟᱨᱮ ᱠᱚ ᱮᱥᱮᱫ ᱠᱮᱫ ᱯᱮᱭᱟ᱾ ᱪᱮᱫ? ᱛᱟᱦᱞᱮ ᱱᱚᱣᱟ ᱫᱚ ᱢᱤᱫᱴᱟᱝ ᱦᱤᱝᱥᱟᱹ ᱱᱤᱛᱤ ᱪᱟᱞᱟᱜ ᱠᱟᱱᱟ, ᱦᱤᱝᱥᱟ᱾ ᱯᱩᱨᱟᱹ᱾ ᱱᱚᱰᱮ ᱫᱚ ᱟᱭᱤᱱ ᱨᱮᱱᱟᱜ ᱥᱟᱥᱚᱱ ᱫᱚ ᱵᱟᱹᱱᱩᱜᱼᱟ, ᱠᱟᱞᱟ ᱠᱟᱱᱩᱱ, ᱚᱱᱫᱷᱚ ᱵᱤᱪᱟᱨ᱾ ᱟᱨ ᱚᱱᱟ ᱚᱱᱫᱷᱚ ᱵᱤᱪᱟᱨ ᱫᱚ ᱪᱟᱹᱞᱩᱭᱮᱫᱟ ᱨᱚᱛᱚᱱᱞᱟᱞ ᱟᱨ ᱨᱚᱛᱚᱱᱞᱟᱞ ᱨᱮᱱ ᱴᱤᱢ, ᱡᱟᱦᱟᱸᱭ ᱫᱚ ᱯᱩᱨᱟᱹ ᱚᱱᱟ ᱵᱚᱰᱮ ᱫᱟᱜ ᱛᱮᱠᱚ ᱦᱩᱛᱩᱢᱚᱜ ᱠᱟᱱ᱾ ᱪᱮᱫ? ᱵᱚᱰᱮ ᱫᱟᱜ ᱛᱮᱢ ᱦᱩᱛᱩᱢᱚᱜᱼᱟ, ᱵᱮᱸᱡᱟ ᱴᱷᱩᱵᱮ᱾ ᱟᱫᱚ ᱡᱩᱛ ᱛᱮ ᱵᱟᱢ ᱧᱮᱞ ᱧᱟᱢᱟ ᱱᱚᱝᱠᱟᱱᱟᱜ ᱵᱳᱭ ᱨᱮ ᱪᱮᱫ ᱚᱞ ᱢᱮᱱᱟᱜᱼᱟ, ᱵᱟᱢ ᱯᱟᱲᱦᱟᱣ ᱫᱟᱲᱮᱭᱟᱜᱼᱟ ᱱᱚᱣᱟ ᱫᱚ ᱪᱮᱫ ᱠᱟᱱᱟ᱾ ᱟᱨ ᱱᱩᱱᱟᱹᱜ ᱵᱮᱥᱤᱢ ᱯᱟᱲᱦᱟᱣ ᱠᱟᱜ ᱠᱷᱟᱡ ᱫᱚ ᱱᱚᱣᱟ ᱠᱚ ᱵᱳᱭ ᱫᱚ ᱪᱮᱫ, ᱟᱢ ᱫᱚ ᱵᱤᱨᱟᱴ ᱪᱮᱛᱟᱱ ᱫᱷᱟᱯ ᱮ ᱟᱢ ᱫᱚᱢ ᱯᱟᱲᱦᱟᱣ ᱠᱟᱫᱟ ᱛᱚ, ᱱᱚᱣᱟ ᱠᱚᱫᱚ ᱵᱤᱫᱮᱥ ᱠᱷᱚᱱ ᱯᱟᱲᱦᱟᱣ ᱟᱹᱜᱩ ᱠᱟᱫᱟ, ᱱᱚᱣᱟ ᱫᱤᱥᱚᱢ ᱨᱮᱱᱟᱜ ᱫᱚ ᱪᱮᱫ ᱮᱢ ᱵᱩᱡᱟ? ᱵᱷᱟᱨᱚᱛ ᱨᱮᱱᱟᱜ, ᱦᱮᱸ? ᱵᱤᱫᱮᱥ ᱨᱮᱱᱟᱜ ᱯᱟᱲᱦᱟᱣ ᱠᱟᱛᱮ ᱦᱮᱡ ᱠᱟᱱᱟ ᱨᱚᱛᱚᱱᱞᱟᱞ, ᱵᱤᱫᱮᱥ ᱯᱷᱮᱨᱚᱛ ᱠᱟᱱᱟᱭ, ᱚᱱᱟᱛᱮ ᱵᱷᱟᱨᱚᱛ ᱥᱚᱝᱵᱤᱫᱷᱟᱱ ᱫᱚ ᱩᱱᱤᱭᱟᱜ ᱫᱚ ᱵᱟᱭ ᱞᱟᱹᱠᱛᱤᱜᱼᱟ᱾ ᱵᱟᱦ, ᱚᱱᱟᱛᱮ ᱩᱱᱤ ᱫᱚ ᱵᱤᱫᱮᱥ ᱞᱮᱠᱟ ᱩᱱᱤ ᱫᱚ ᱴᱤᱯ ᱴᱚᱯ ᱮ ᱛᱟᱦᱮᱱᱟ ᱟᱨ ᱞᱟᱹᱴᱩ ᱞᱟᱹᱴᱩ ᱦᱩᱸᱠᱟᱹᱭᱟ᱾ ᱦᱮᱸ? ᱚᱱᱟ ᱞᱟᱹᱜᱤᱫ ᱛᱮᱜᱮ ᱵᱳᱫᱽᱫᱚᱱᱟᱛᱷ ᱱᱤᱛᱚᱜ ᱫᱚ ᱵᱟᱫᱽᱫᱷᱚ ᱛᱮ ᱢᱮᱱᱛᱮ ᱵᱟᱫᱽᱫᱷᱚᱭᱮᱱᱟ᱾ ᱡᱚᱠᱷᱚᱱᱮ ᱧᱮᱞ ᱮᱫᱟ ᱱᱚᱰᱮ ᱱᱚᱝᱠᱟᱱ ᱚᱯᱚᱥᱟᱥᱚᱱ, ᱫᱩᱨᱱᱤᱛᱤ, ᱦᱤᱝᱥᱟ ᱟᱨ ᱚᱥᱟᱝᱵᱤᱫᱷᱟᱱᱤᱠ, ᱚᱢᱟᱱᱚᱵᱤᱠ ᱠᱟᱹᱢᱤ ᱦᱚᱨᱟ ᱪᱟᱞᱟᱜ ᱠᱟᱱᱟ, ᱩᱱᱛᱮ ᱤᱧ ᱵᱟᱫᱽᱫᱷᱚ ᱛᱤᱧ ᱦᱮᱡ ᱛᱤᱧ ᱵᱟᱫᱽᱫᱷᱚᱜ ᱠᱟᱱᱟ᱾ ᱥᱚᱨᱠᱟᱨ ᱡᱚᱠᱷᱚᱱᱮ ᱧᱮᱞᱟ ᱨᱟᱡᱽᱡᱚ ᱥᱚᱨᱠᱟᱨ ᱵᱟᱭ ᱪᱟᱞᱟᱣ ᱫᱟᱲᱮᱭᱟᱜ ᱠᱟᱱᱟ, ᱠᱮᱱᱫᱨᱚ ᱥᱚᱨᱠᱟᱨ ᱵᱟᱭ ᱪᱟᱞᱟᱣ ᱫᱟᱲᱮᱭᱟᱜ ᱠᱟᱱᱟ, ᱛᱚᱠᱷᱚᱱ ᱵᱟᱫᱽᱫᱷᱚ ᱛᱮ ᱨᱟᱥᱴᱨᱚᱯᱚᱛᱤ ᱥᱟᱥᱚᱱ ᱡᱟᱹᱨᱤᱜᱼᱟ᱾ ᱚᱱᱟᱛᱮ ᱤᱧ ᱧᱮᱞ ᱠᱤᱫᱟᱹᱧ ᱢᱟᱹᱡᱷᱤ ᱯᱟᱨᱜᱟᱱᱟ ᱢᱚᱦᱚᱞ ᱨᱮᱱ ᱱᱩᱭ ᱡᱟᱦᱟᱸᱭ ᱨᱚᱛᱚᱱᱞᱟᱞ ᱡᱮᱞᱟ ᱯᱟᱨᱜᱟᱱᱟ ᱢᱮᱱᱟᱭᱟ, ᱱᱩᱭ ᱫᱚ ᱱᱚᱰᱮ ᱵᱟᱭ ᱪᱟᱞᱟᱣ ᱫᱟᱲᱮᱭᱟᱜ ᱠᱟᱱᱟ, ᱵᱟᱭ ᱵᱤᱪᱟᱹᱨ ᱫᱟᱲᱮᱭᱟᱜ ᱠᱟᱱᱟ᱾ ᱟᱨ ᱱᱚᱣᱟ ᱵᱮᱵᱟᱹᱲᱤᱡ ᱱᱟᱦᱟᱪᱟᱨ ᱨᱚᱰᱚᱡ ᱠᱚᱪᱞᱚᱱ ᱪᱟᱞᱟᱜ ᱠᱟᱱ ᱨᱮᱦᱚᱸ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱯᱟᱨᱜᱟᱱᱟ, ᱫᱤᱥᱚᱢ ᱯᱟᱨᱜᱟᱱᱟ ᱡᱟᱹᱯᱤᱫ ᱢᱮᱱᱟᱜ ᱠᱚᱣᱟ, ᱵᱟᱠᱚ ᱨᱚᱲ ᱫᱟᱲᱮᱭᱟᱜ ᱠᱟᱱᱟ, ᱵᱟᱠᱚ ᱵᱤᱪᱟᱹᱨ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱛᱮᱦᱮᱧ ᱱᱚᱰᱮ ᱥᱮᱴᱮᱨ ᱮᱱᱟ ᱥᱮᱸᱜᱮᱞ ᱫᱤᱥᱚᱢ ᱯᱟᱨᱜᱟᱱᱟ ᱵᱚᱫᱽᱫᱚᱱᱟᱛᱷ ᱦᱟᱸᱥᱫᱟ᱾ ᱟᱨ ᱡᱩᱫᱤ ᱟᱠᱚᱨᱮᱱ ᱠᱚ ᱯᱟᱨᱜᱟᱱᱟ ᱡᱩᱫᱤ ᱛᱮᱦᱮᱧ ᱠᱚ ᱠᱟᱹᱢᱤ ᱠᱮᱭᱟ, ᱢᱚᱦᱚᱞ ᱨᱮᱱ ᱯᱟᱨᱜᱟᱱᱟ ᱡᱩᱫᱤ ᱠᱚ ᱠᱟᱹᱢᱤ ᱠᱮᱭᱟ, ᱛᱮᱦᱮᱧ ᱠᱚ ᱛᱤᱸᱜᱩ ᱠᱚᱜᱼᱟ᱾ ᱪᱮᱫ? ᱛᱮᱦᱮᱧ ᱠᱚ ᱛᱤᱸᱜᱩ ᱠᱚᱜᱼᱟ᱾ 1 ᱢᱟᱥ ᱥᱚᱢᱚᱭ ᱠᱚ ᱮᱢ ᱞᱮᱫᱟ, 1 ᱢᱟᱥ ᱛᱮᱦᱚᱸ ᱵᱟᱠᱚ ᱫᱟᱲᱮᱭᱟᱫᱟ, 2 ᱢᱟᱥ ᱪᱟᱞᱟᱣᱮᱱ ᱨᱮᱦᱚᱸ ᱵᱟᱠᱚ ᱫᱟᱲᱮ ᱠᱟᱣᱫᱟ᱾ ᱪᱮᱫ? ᱛᱟᱦᱞᱮ ᱱᱚᱰᱮ ᱧᱮᱞᱚᱜ ᱠᱟᱱᱟ ᱩᱱᱠᱩ ᱫᱚ ᱚᱡᱳᱜᱽᱜᱚ, ᱩᱱᱠᱩᱣᱟᱜ ᱚᱱᱠᱟᱱᱟᱜ ᱠᱳᱭ ᱫᱟᱲᱮ ᱵᱟᱹᱱᱩᱜᱼᱟ, ᱩᱱᱠᱩᱣᱟᱜ ᱚᱱᱠᱟᱱᱟᱜ ᱥᱤᱥᱴᱮᱢ ᱵᱟᱹᱱᱩᱜᱼᱟ, ᱩᱱᱠᱩᱣᱟᱜ ᱚᱱᱠᱟᱱᱟᱜ ᱠᱟᱹᱱᱩᱱ ᱵᱟᱹᱱᱩᱜᱼᱟ᱾ ᱟᱨ ᱡᱩᱫᱤ ᱛᱟᱦᱮᱸ ᱠᱚᱜᱼᱟ, ᱱᱚᱣᱟ ᱠᱟᱹᱱᱩᱱ ᱢᱚᱛᱟᱵᱮᱠ ᱛᱷᱟᱱᱟ ᱨᱮ ᱵᱚᱲᱟ ᱵᱟᱹᱵᱩ ᱠᱚ ᱢᱮᱱ ᱠᱮᱭᱟ, ᱡᱮᱞᱟ ᱨᱮᱱ ᱰᱤᱮᱢ ᱠᱚ ᱢᱮᱱ ᱠᱮᱭᱟ, ᱟᱵᱚᱣᱟᱜ ᱱᱚᱣᱟ ᱵᱟᱝᱜᱟᱞ ᱨᱮᱱ ᱢᱚᱢᱚᱛᱟ ᱵᱮᱱᱟᱨᱡᱤ ᱢᱩᱠᱠᱷᱚᱢᱚᱱᱛᱨᱤ ᱠᱚ ᱢᱮᱱ ᱠᱮᱭᱟ, ᱱᱚᱜᱼᱚᱭ ᱱᱚᱣᱟ ᱟᱫᱷᱟᱨ ᱛᱮ ᱟᱞᱮ ᱱᱚᱣᱟ ᱞᱮ ᱜᱚᱴᱟᱣ ᱠᱟᱫᱟ᱾ ᱩᱫᱩᱜ ᱠᱮᱭᱟ ᱠᱚ ᱥᱮ ᱵᱟᱝ? ᱦᱮᱸ? ᱛᱟᱦᱞᱮ ᱛᱮᱦᱮᱧ ᱪᱮᱫᱟᱜ ᱵᱟᱠᱚ ᱩᱫᱩᱜ ᱫᱟᱲᱮᱭᱟᱜ ᱠᱟᱱᱟ? ᱟᱨ ᱴᱟᱺᱰᱤ ᱜᱮᱠᱚ ᱯᱟᱸᱡᱟᱭᱮᱫᱟ, ᱴᱟᱺᱰᱤ᱾ ᱟᱨᱮ ᱟᱢᱮᱢ ᱢᱟᱥᱴᱟᱨ ᱠᱟᱱ ᱠᱷᱟᱡ ᱫᱚ ᱦᱩᱲᱟᱹ ᱥᱠᱩᱞ ᱪᱟᱞᱟᱜ ᱦᱩᱭᱩᱜ ᱠᱟᱱ ᱛᱟᱢᱟ᱾ ᱴᱟᱺᱰᱤ ᱨᱮᱢ ᱫᱩᱲᱩᱵ ᱠᱚᱜ ᱠᱷᱟᱡ ᱠᱚ ᱦᱩᱭᱩᱜᱼᱟ? ᱡᱮ ᱤᱧ ᱫᱚ ᱟᱹᱫᱤᱵᱟᱹᱥᱤ ᱠᱟᱹᱱᱟᱹᱧ, ᱴᱟᱺᱰᱤ ᱨᱤᱧ ᱯᱟᱲᱦᱟᱣ ᱠᱚᱣᱟ, ᱜᱟᱱᱚᱜᱼᱟ? ᱥᱠᱩᱞ ᱪᱟᱞᱟᱜ ᱦᱩᱭᱩᱜ ᱛᱟᱢᱟ᱾ ᱦᱩᱭᱩᱜᱼᱟ ᱥᱮ ᱵᱟᱝ ᱦᱩᱭᱩᱜᱼᱟ? ᱛᱟᱦᱞᱮ ᱱᱚᱣᱟ ᱫᱤᱥᱚᱢ ᱫᱚ ᱱᱤᱭᱚᱢ ᱛᱮ ᱪᱟᱞᱟᱜ ᱠᱟᱱᱟ᱾ ᱚᱱᱟᱛᱮᱧ ᱞᱟᱹᱭᱟᱫ ᱯᱮᱭᱟ ᱡᱮ ᱱᱚᱣᱟ ᱫᱤᱥᱚᱢ ᱨᱮ ᱢᱤᱫᱴᱟᱝ ᱱᱤᱭᱚᱢ ᱢᱮᱱᱟᱜᱼᱟ, ᱥᱤᱥᱴᱮᱢ᱾ ᱟᱨ ᱱᱩᱭ ᱵᱚᱫᱽᱫᱚᱱᱟᱛᱷ ᱫᱚ ᱚᱱᱟ ᱥᱤᱥᱴᱮᱢ ᱮ ᱵᱩᱡᱟ, ᱵᱩᱡᱷᱟᱹᱣ? ᱟᱨ ᱩᱱᱤ ᱫᱚ ᱪᱮᱫ ᱮ ᱵᱩᱡᱟ ᱤᱧ ᱵᱟᱹᱧ ᱵᱟᱲᱟᱭᱟ, ᱟᱡ ᱮ ᱵᱟᱲᱟᱭᱟ, ᱢᱚᱦᱚᱞ ᱨᱮᱱ ᱦᱚᱲ ᱠᱚ ᱵᱟᱲᱟᱭᱟ᱾ ᱚᱱᱟᱛᱮ ᱢᱚᱦᱚᱞ ᱨᱮᱱᱟᱜ ᱫᱚ ᱢᱚᱦᱚᱞ ᱠᱚ ᱞᱟᱹᱭᱟ, ᱟᱨ ᱥᱮᱸᱜᱮᱞ ᱨᱮᱱᱟᱜ ᱫᱚ ᱯᱩᱨᱟᱹ ᱱᱩᱭ ᱵᱚᱫᱽᱫᱚᱱᱟᱛᱷ ᱡᱤᱢᱟᱹᱭ ᱦᱟᱛᱟᱣ ᱠᱟᱫᱟ, ᱚᱱᱟ ᱨᱮᱱᱟᱜ ᱡᱮᱛᱮᱭᱟᱜ ᱢᱮᱱᱟᱜ ᱛᱟᱭᱟ᱾ ᱚᱱᱟ ᱞᱟᱹᱜᱤᱫ ᱛᱮ ᱤᱧᱟᱹᱜ ᱫᱚ ᱚᱞ ᱛᱚᱞ ᱨᱮ ᱢᱮᱱᱟᱜᱼᱟ᱾ ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱡᱟᱦᱟᱸ ᱨᱮᱱ ᱨᱟᱥᱴᱨᱤᱭᱚ ᱪᱮᱭᱟᱨᱢᱮᱱ ᱦᱩᱭᱩᱜ ᱠᱟᱱᱟ ᱥᱟᱞᱠᱷᱟᱱ ᱢᱩᱨᱢᱩ᱾ ᱛᱚ ᱚᱱᱟ ᱞᱟᱹᱜᱤᱫ ᱛᱮ ᱢᱤᱫᱴᱟᱝ ᱠᱤᱛᱟᱹᱵ ᱵᱮᱱᱟᱣ ᱮᱱᱟ ᱡᱮ ᱪᱮᱫ ᱞᱮᱠᱟᱛᱮ ᱟᱵᱚ ᱟᱹᱫᱤᱵᱟᱹᱥᱤ ᱢᱤᱫ ᱡᱩᱢᱤᱫ ᱠᱟᱛᱮ ᱢᱤᱫ ᱞᱮᱠᱟᱱᱟᱜ ᱟᱹᱱ ᱟᱹᱨᱤ ᱵᱚ ᱪᱟᱹᱞᱩᱭᱟ᱾ ᱚᱱᱟ ᱨᱮᱱᱟᱜ ᱧᱩᱛᱩᱢ ᱦᱩᱭᱩᱜ ᱠᱟᱱᱟ ᱥᱟᱱᱛᱟᱲ ᱠᱚᱣᱟᱜ ᱤᱭᱩᱱᱤᱯᱷᱟᱭᱤᱰ ᱨᱩᱞ ᱜᱟᱭᱤᱰ ᱵᱩᱠ᱾ ᱥᱟᱱᱛᱟᱲ ᱠᱚᱣᱟᱜ ᱤᱭᱩᱱᱤᱯᱷᱟᱭᱤᱰ ᱨᱩᱞ ᱜᱟᱭᱤᱰ ᱵᱩᱠ, ᱡᱩᱢᱤᱫᱚᱜ ᱟᱨ ᱡᱤᱛᱠᱟᱹᱨᱚᱜ ᱞᱟᱹᱜᱤᱫ᱾ Unified Rule Guide Book for Santal. ᱥᱚᱫᱚᱨ ᱠᱚᱫᱚ ᱟᱹᱫᱤᱵᱟᱹᱥᱤ ᱥᱮᱸᱜᱮᱞ ᱚᱵᱷᱤᱡᱟᱱ, ASA, ᱟᱥᱟ᱾ ᱡᱮᱛᱮᱭᱟᱜ ᱥᱤᱥᱴᱮᱢ ᱱᱚᱣᱟ ᱨᱮ ᱢᱮᱱᱟᱜᱼᱟ᱾ ᱟᱨ ᱚᱱᱟ ᱟᱫᱷᱟᱨ ᱛᱮ ᱤᱧ ᱵᱤᱪᱟᱹᱨᱟ, ᱩᱱᱠᱩ ᱞᱮᱠᱟ ᱡᱟ ᱠᱷᱩᱥᱤ ᱛᱮ ᱵᱟᱹᱧ ᱠᱚᱨᱟᱣ ᱫᱟᱲᱮᱭᱟᱜᱼᱟ᱾ ᱵᱷᱟᱨᱚᱛ ᱥᱚᱨᱠᱟᱨᱟᱜ ᱡᱮᱢᱚᱱ ᱚᱱᱟᱨᱮ ᱚᱞ ᱢᱮᱱᱟᱜᱼᱟ, ᱢᱳᱣᱞᱤᱠ ᱚᱫᱷᱤᱠᱟᱨ ᱪᱮᱫ ᱠᱟᱱᱟ, ᱢᱳᱣᱞᱤᱠ ᱠᱚᱨᱛᱚᱵᱵᱚ ᱪᱮᱫ ᱠᱟᱱᱟ, ᱱᱚᱣᱟ ᱨᱮᱦᱚᱸ ᱤᱧ ᱵᱳᱫᱷᱚᱱᱟᱛᱷ ᱦᱟᱸᱥᱫᱟ ᱪᱮᱫ ᱞᱮᱠᱟᱭ ᱵᱤᱪᱟᱹᱨ ᱫᱟᱲᱮᱭᱟᱜᱼᱟ, ᱡᱮᱛᱮᱭᱟᱜ ᱚᱞ ᱢᱮᱱᱟᱜᱼᱟ᱾ ᱴᱷᱤᱠ ᱜᱮᱭᱟ? ᱴᱷᱤᱠ ᱜᱮᱭᱟ᱾ ᱟᱨ ᱚᱱᱟᱨᱮ ᱚᱠᱚᱭ ᱠᱚ ᱠᱚᱢᱤᱴᱤ ᱢᱮᱱᱟᱜ ᱠᱚᱣᱟ, ᱟᱨ ᱵᱳᱫᱷᱚᱱᱟᱛᱷ ᱦᱟᱸᱥᱫᱟ ᱫᱤᱥᱚᱢ ᱯᱟᱨᱜᱟᱱᱟ ᱢᱮᱱᱟᱭᱟ ᱥᱮ ᱵᱟᱹᱱᱩᱭᱟ, ᱚᱱᱟ ᱦᱚᱸ ᱢᱮᱱᱟᱜᱼᱟ ᱚᱞ᱾ ᱟᱥᱞᱤ ᱠᱟᱹᱱᱟᱹᱧ ᱥᱮ ᱱᱚᱠᱞᱤ ᱠᱟᱹᱱᱟᱹᱧ, ᱡᱮᱛᱮᱭᱟᱜ ᱯᱮ ᱧᱮᱞ ᱧᱟᱢᱟ᱾ ᱤᱧᱟᱹᱜ ᱧᱩᱛᱩᱢ, ᱢᱳᱵᱟᱭᱤᱞ ᱱᱟᱢᱵᱟᱨ ᱡᱮᱛᱮᱭᱟᱜ ᱢᱮᱱᱟᱜᱼᱟ᱾ ᱴᱷᱤᱠ ᱜᱮᱭᱟ? ᱟᱨ ᱩᱱᱠᱩ ᱨᱮᱱ ᱱᱤᱛᱭᱟᱱᱚᱱᱫᱚ ᱦᱮᱢᱵᱨᱚᱢ ᱜᱷᱟᱱᱮ ᱟᱨ ᱩᱱᱠᱩ ᱨᱮᱱ ᱴᱤᱢ ᱠᱚ ᱢᱮᱱᱟ, ᱟᱨᱮ ᱢᱤᱫᱴᱟᱝ ᱫᱤᱥᱚᱢ ᱨᱮᱫᱚ ᱵᱟᱨᱭᱟ ᱛᱮ ᱪᱤᱠᱟ ᱛᱮᱠᱤᱱ ᱫᱤᱥᱚᱢ ᱯᱟᱨᱜᱟᱱᱟᱭᱮᱱᱟ? ᱱᱤᱛᱭᱟᱱᱚᱱᱫᱚ ᱦᱮᱢᱵᱨᱚᱢ ᱠᱟᱱᱟᱭ ᱫᱤᱥᱚᱢ ᱯᱟᱨᱜᱟᱱᱟ, ᱟᱨ ᱵᱳᱫᱷᱚᱱᱟᱛᱷ ᱫᱚ ᱚᱠᱟᱨᱮ ᱦᱮᱡ ᱮᱱᱟ? ᱱᱚᱝᱠᱟ ᱠᱚ ᱪᱮᱞᱮᱧᱡᱟ ᱢᱟᱹᱡᱷᱤ ᱯᱟᱨᱜᱟᱱᱟ ᱢᱚᱦᱚᱞ ᱨᱮᱱ᱾ ᱟᱫᱚ ᱤᱧᱤᱧ ᱢᱮᱱᱟ, ᱟᱵᱚᱣᱟᱜ ᱱᱚᱣᱟ ᱥᱟᱱᱛᱟᱲ ᱠᱚᱣᱟᱜ Unified Rule Guide Book for Santal ᱡᱟᱦᱟᱸ, ᱚᱱᱟ ᱫᱚ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱯᱟᱸᱪ ᱨᱟᱡᱽ ᱫᱩᱲᱩᱵ ᱠᱟᱛᱮ ᱜᱚᱴᱟ ᱞᱮᱱᱟ᱾ ᱴᱷᱤᱠ ᱜᱮᱭᱟ? ᱟᱨ ᱚᱱᱟ ᱫᱚ ᱯᱩᱨᱟᱹ ᱯᱮᱯᱟᱨ ᱦᱚᱸ ᱦᱟᱭᱞᱟᱭᱤᱴ ᱞᱮᱱᱟ ᱢᱤᱰᱤᱭᱟ ᱛᱟᱞᱟᱛᱮ᱾ ᱟᱨ ᱚᱱᱟᱨᱮ ᱠᱚᱢᱤᱴᱤ ᱦᱚᱸ ᱵᱮᱱᱟᱣ ᱮᱱᱟ᱾ ᱡᱮᱛᱮ ᱠᱤᱪᱷᱩ ᱚᱱᱠᱟᱛᱮ ᱰᱨᱟᱯᱷᱴ ᱵᱮᱱᱟᱣ ᱠᱟᱛᱮ ᱱᱚᱣᱟ ᱥᱚᱫᱚᱨ ᱟᱠᱟᱱᱟ᱾ ᱛᱤᱦᱤᱧ ᱡᱟᱦᱟᱸ ᱛᱤᱱᱟᱹᱜ ᱚᱞ ᱛᱚᱞ ᱟᱠᱟᱱᱟ, ᱟᱨᱦᱚᱸ ᱫᱟᱨᱟᱭ ᱠᱟᱱ ᱫᱤᱱ ᱨᱮ ᱱᱟᱯᱟᱭ ᱛᱮᱵᱚ ᱚᱞᱟ, ᱚᱱᱟ ᱞᱟᱹᱜᱤᱫ ᱦᱚᱸ ᱠᱟᱛᱷᱟ ᱢᱮᱱᱟᱜᱼᱟ᱾ ᱚᱱᱟ ᱞᱟᱹᱜᱤᱫ ᱡᱮᱛᱮ ᱠᱚᱢᱤᱴᱤ ᱦᱚᱸ ᱢᱮᱱᱟᱜ ᱠᱚᱣᱟ᱾ ᱟᱫᱚ ᱚᱱᱟ ᱟᱫᱷᱟᱨ ᱛᱮ ᱡᱮᱛᱮ ᱠᱤᱪᱷᱩ ᱠᱟᱹᱢᱤ ᱥᱤᱥᱴᱮᱢ ᱨᱮ ᱪᱟᱞᱟᱜ ᱠᱟᱱᱟ᱾ ᱡᱟᱦᱟᱸᱭᱮ ᱜᱚᱲᱵᱚᱲ ᱞᱮᱠᱷᱟᱱ ᱚᱱᱟᱨᱮ ᱚᱞ ᱢᱮᱱᱟᱜᱼᱟ ᱟᱛᱳ ᱨᱮ ᱢᱟᱹᱡᱷᱤ᱾ ᱚᱱᱟ ᱪᱮᱛᱟᱱ ᱫᱚ ᱱᱤᱛᱚᱜ ᱫᱚ ᱟᱵᱚᱛᱮ ᱯᱤᱲ ᱫᱚ ᱪᱮᱫ ᱠᱚ ᱢᱮᱛᱟᱜᱼᱟ ᱥᱮ ᱯᱤᱲ ᱫᱚ ᱛᱤᱱ ᱢᱟᱨᱟᱝᱟ ᱵᱟᱵᱚ ᱪᱤᱱᱦᱟᱹᱣ ᱠᱟᱫᱟ᱾ ᱚᱱᱟᱛᱮ ᱱᱤᱛᱚᱜ ᱟᱵᱚ ᱵᱚᱱ ᱧᱮᱞ ᱠᱮᱫᱟ ᱥᱚᱨᱠᱟᱨᱤ ᱥᱤᱥᱴᱮᱢ ᱨᱮ ᱱᱤᱛᱚᱜ ᱯᱚᱧᱪᱟᱭᱮᱛ, ᱵᱞᱚᱠ, ᱡᱮᱞᱟ, ᱨᱟᱡᱽᱡᱚ ᱟᱨ ᱠᱮᱱᱫᱨᱚ ᱢᱟᱱᱮ ᱫᱤᱥᱚᱢ, ᱴᱷᱤᱠ ᱜᱮᱭᱟ? ᱛᱚ ᱚᱱᱟ ᱞᱮᱠᱟᱛᱮ ᱟᱛᱳ ᱨᱮᱫᱚ ᱢᱟᱹᱡᱷᱤ, ᱟᱵᱚᱣᱟᱜ ᱟᱛᱳ ᱨᱮ ᱟᱵᱚᱣᱟᱜ ᱨᱟᱡᱽ, ᱟᱵᱚᱨᱮᱱ ᱢᱟᱹᱡᱷᱤ ᱜᱮ ᱨᱟᱡᱽ᱾ ᱟᱵᱚᱣᱟᱜ ᱫᱤᱥᱚᱢ ᱵᱷᱟᱨᱚᱛ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱢᱟᱹᱡᱷᱤ ᱯᱟᱨᱜᱟᱱᱟ ᱨᱟᱡᱽ᱾ ᱫᱤᱥᱚᱢ ᱨᱮᱫᱚ ᱫᱤᱥᱚᱢ ᱯᱟᱨᱜᱟᱱᱟ, ᱯᱚᱱᱚᱛ ᱨᱮᱫᱚ ᱯᱚᱱᱚᱛ ᱯᱟᱨᱜᱟᱱᱟ, ᱡᱮᱞᱟ ᱨᱮᱫᱚ ᱡᱮᱞᱟ ᱯᱟᱨᱜᱟᱱᱟ, ᱥᱟᱵ ᱰᱤᱵᱷᱤᱥᱚᱱ ᱢᱟᱱᱮ ᱢᱚᱦᱚᱠᱩᱢᱟ ᱨᱮ ᱢᱚᱦᱚᱠᱩᱢᱟ ᱯᱟᱨᱜᱟᱱᱟ, ᱵᱞᱚᱠ ᱨᱮᱫᱚ ᱵᱞᱚᱠ ᱯᱟᱨᱜᱟᱱᱟ, ᱯᱚᱧᱪᱟᱭᱮᱛ ᱨᱮᱫᱚ ᱯᱚᱧᱪᱟᱭᱮᱛ ᱯᱟᱨᱜᱟᱱᱟ᱾ ᱱᱚᱣᱟ ᱥᱤᱥᱴᱮᱢ ᱡᱟᱛᱮ ᱚᱞ ᱢᱮᱱᱟᱜᱼᱟ᱾ ᱢᱟᱹᱡᱷᱤ ᱪᱮᱫ ᱞᱮᱠᱟᱱᱟᱭ ᱦᱩᱭᱩᱜᱼᱟ, ᱯᱟᱨᱜᱟᱱᱟ ᱪᱮᱫ ᱞᱮᱠᱟᱱᱟᱭ ᱦᱩᱭᱩᱜᱼᱟ, ᱢᱟᱱᱮ ᱯᱚᱧᱪᱟᱭᱮᱛ ᱯᱟᱨᱜᱟᱱᱟ ᱪᱮᱫ ᱞᱮᱠᱟᱭ ᱦᱩᱭᱩᱜᱼᱟ, ᱡᱮᱞᱟ ᱯᱟᱨᱜᱟᱱᱟ, ᱵᱞᱚᱠ ᱯᱟᱨᱜᱟᱱᱟ ᱪᱮᱫ ᱞᱮᱠᱟ, ᱥᱟᱵ ᱰᱤᱵᱷᱤᱥᱚᱱ ᱯᱟᱨᱜᱟᱱᱟ ᱪᱮᱫ ᱞᱮᱠᱟ, ᱡᱮᱞᱟ ᱯᱟᱨᱜᱟᱱᱟ ᱪᱮᱫ ᱞᱮᱠᱟ, ᱯᱚᱱᱚᱛ ᱯᱟᱨᱜᱟᱱᱟ ᱪᱮᱫ ᱞᱮᱠᱟ ᱟᱨ ᱫᱤᱥᱚᱢ ᱯᱟᱨᱜᱟᱱᱟ ᱪᱮᱫ ᱞᱮᱠᱟ ᱨᱮ ᱨᱤᱠᱨᱩᱴᱚᱜᱼᱟ, ᱡᱮᱛᱮᱭᱟᱜ ᱚᱞ ᱢᱮᱱᱟᱜᱼᱟ᱾ ᱟᱵᱚᱨᱮᱱ ᱜᱚᱡ ᱞᱮᱱᱠᱷᱟᱱ ᱪᱮᱫ ᱦᱩᱭᱩᱜᱼᱟ, ᱪᱮᱫ ᱪᱮᱫ ᱠᱚᱵᱚᱱ ᱪᱤᱠᱟᱹᱭᱟ, ᱡᱟᱱᱟᱢ ᱞᱮᱱᱠᱷᱟᱱ ᱪᱮᱫ ᱪᱮᱫ ᱵᱚᱱ ᱪᱤᱠᱟᱹᱭᱟ, ᱵᱟᱯᱞᱟ ᱵᱤᱦᱟᱹ ᱨᱮ ᱪᱮᱫ ᱪᱮᱫ ᱠᱚᱵᱚᱱ ᱪᱤᱠᱟᱹᱭᱟ, ᱴᱷᱤᱠ ᱜᱮᱭᱟ? ᱡᱮᱛᱮᱭᱟᱜ ᱥᱤᱥᱴᱮᱢ ᱚᱞ ᱢᱮᱱᱟᱜᱼᱟ᱾ ᱟᱨ ᱟᱵᱚ ᱪᱮᱫ ᱞᱮᱠᱟᱭ ᱫᱳᱥ ᱞᱮᱠᱷᱟᱱ ᱪᱮᱫ ᱞᱮᱠᱟ ᱵᱚᱱ ᱰᱟᱸᱰᱚᱢᱮᱭᱟ, ᱡᱮᱛᱮᱭᱟᱜ ᱚᱞ ᱢᱮᱱᱟᱜᱼᱟ, ᱴᱷᱤᱠ ᱜᱮᱭᱟ? ᱚᱱᱟ ᱟᱫᱷᱟᱨ ᱛᱮᱜᱮ ᱱᱚᱣᱟ ᱠᱟᱹᱢᱤ ᱦᱚᱨᱟ ᱪᱟᱞᱟᱜ ᱠᱟᱱᱟ᱾ ᱟᱫᱚ ᱚᱱᱟ ᱟᱫᱷᱟᱨ ᱛᱮᱜᱮ ᱫᱤᱥᱚᱢ ᱯᱟᱨᱜᱟᱱᱟᱭ ᱵᱮᱱᱟᱣ ᱞᱮᱱᱟ᱾ ᱠᱤᱱᱛᱩ ᱤᱧ ᱡᱟᱦᱟᱸᱧ ᱵᱟᱲᱟᱭ ᱠᱟᱱ ᱛᱟᱦᱮᱸ ᱠᱟᱱᱟ, ᱱᱤᱛᱭᱟᱱᱚᱱᱫᱚ ᱦᱮᱢᱵᱨᱚᱢ, ᱩᱱᱠᱩᱣᱟᱜ ᱫᱚ ᱞᱟᱦᱟᱛᱮ ᱛᱟᱦᱮᱸ ᱠᱟᱱᱟ ᱢᱟᱹᱡᱷᱤ ᱢᱟᱰᱣᱟ᱾ ᱟᱯᱮ ᱦᱚᱸ ᱡᱩᱫᱤ ᱯᱮ ᱟᱸᱡᱚᱢ ᱟᱠᱟᱫ ᱛᱟᱦᱮᱸ ᱠᱷᱟᱱ, ᱢᱟᱹᱡᱷᱤ ᱢᱟᱰᱣᱟ, ᱯᱟᱨᱜᱟᱱᱟ ᱫᱚ ᱵᱟᱝ ᱛᱟᱦᱮᱸ ᱠᱟᱱᱟ᱾ ᱛᱮᱦᱮᱧ ᱫᱚᱠᱚ ᱢᱟᱹᱡᱷᱤ ᱯᱟᱨᱜᱟᱱᱟ ᱢᱟᱰᱣᱟ ᱠᱮᱫᱟ᱾ ᱡᱚᱠᱷᱚᱱ ᱠᱷᱟᱱ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟᱭᱮᱱᱟ, ᱛᱚᱠᱷᱚᱱ ᱫᱚ ᱟᱵᱚ ᱫᱚ ᱭᱟ ᱢᱟᱹᱡᱷᱤ ᱢᱟᱰᱣᱟ ᱫᱚ ᱪᱮᱫ? ᱟᱨ ᱱᱤᱛᱭᱟᱱᱚᱱᱫᱚ ᱛᱟᱦᱮᱸ ᱠᱟᱱᱟ ᱫᱤᱥᱚᱢ ᱢᱟᱹᱡᱷᱤ᱾ ᱪᱮᱫ? ᱫᱤᱥᱚᱢ ᱢᱟᱹᱡᱷᱤ᱾ ᱚᱱᱟ ᱨᱮᱱᱟᱜ ᱯᱨᱚᱢᱟᱱ ᱦᱚᱸ ᱢᱮᱱᱟᱜᱼᱟ᱾ ᱱᱩᱭ ᱵᱳᱫᱽᱫᱚᱱᱟᱛᱷ ᱦᱟᱸᱥᱫᱟ ᱫᱚ ᱟᱯᱮ ᱴᱷᱮᱱ ᱦᱮᱡ ᱠᱟᱛᱮ ᱡᱮ ᱵᱤᱱ ᱯᱨᱚᱢᱟᱱ ᱛᱮ ᱞᱟᱹᱭᱟ, ᱚᱱᱟ ᱫᱚ ᱵᱟᱝ ᱠᱟᱱᱟ᱾ ᱦᱟᱱᱟᱴᱟᱜ ᱪᱮᱫ ᱞᱮᱠᱟᱧ ᱩᱫᱩᱜ ᱟᱯᱮᱭᱟ ᱵᱳᱭ ᱨᱮ, ᱚᱱᱠᱟ ᱜᱮ ᱱᱚᱣᱟ ᱦᱚᱸᱧ ᱩᱫᱩᱜ ᱟᱯᱮᱭᱟ᱾ ᱤᱧ ᱫᱚ ᱚᱱᱟ ᱵᱷᱮᱞᱠᱤ ᱵᱟᱹᱡᱤ ᱠᱟᱛᱮ ᱫᱚ ᱚᱱᱟ ᱟᱯᱮ ᱴᱷᱮᱱ ᱫᱚ ᱵᱟᱹᱧ ᱪᱟᱞᱟᱜᱼᱟ, ᱚᱱᱟ ᱞᱟᱹᱜᱤᱫ ᱵᱳᱫᱽᱫᱚᱱᱟᱛᱷ ᱫᱚ ᱵᱟᱭ ᱦᱮᱡ ᱟᱠᱟᱱᱟ᱾ ᱟᱫᱚ ᱩᱱᱤ ᱮᱱᱟᱱ ᱚᱠᱚᱭᱮ ᱢᱮᱱᱮᱫ ᱛᱟᱦᱮᱸ ᱠᱟᱱᱟ, ᱪᱮᱫ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ? ᱱᱤᱭᱟᱹᱢ ᱦᱟᱛᱟᱣ ᱞᱮᱠᱷᱟᱡ ᱜᱮᱢ ᱵᱩᱡᱟ ᱪᱮᱫ ᱠᱟᱱᱟ ᱥᱮᱸᱜᱮᱞ ᱚᱵᱷᱤᱡᱟᱱ᱾ ᱪᱮᱫ? ᱴᱷᱤᱠ᱾ ᱟᱨ ᱱᱚᱣᱟ ᱪᱮᱫ ᱢᱟᱹᱡᱷᱤ ᱯᱟᱨᱜᱟᱱᱟ ᱢᱟᱰᱣᱟ ᱫᱚ ᱪᱮᱫ ᱠᱟᱱᱟ? ᱱᱚᱣᱟ ᱨᱮ ᱡᱟᱛᱮᱢ ᱧᱟᱢᱟ᱾ ᱴᱷᱤᱠ ᱜᱮᱭᱟ?